ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮ ᱥᱟᱹᱜᱩᱱ ᱫᱟᱨᱟᱢᱮᱫ ᱵᱚᱱᱟ ᱟᱨ ᱥᱟᱹᱜᱩᱱ ᱡᱚᱦᱟᱨ᱾ ᱟᱥᱟᱭᱟᱹᱧ ᱜᱟᱛᱮ ᱠᱚ ᱵᱷᱟᱹᱜᱤ ᱜᱮ ᱢᱮᱱᱟᱜ ᱯᱮᱭᱟ, ᱛᱚ ᱤᱧ ᱦᱚᱸ ᱵᱷᱟᱹᱜᱤ ᱜᱮ ᱢᱤᱱᱟᱹᱧᱟ᱾ ᱜᱟᱛᱮ ᱠᱚ, ᱱᱚᱣᱟ ᱫᱷᱟᱹᱨᱛᱤ ᱯᱩᱨᱤ ᱨᱮ ᱱᱚᱝᱠᱟᱱ ᱵᱮᱠᱛᱤ ᱦᱚᱸ ᱢᱮᱱᱟᱜ ᱠᱚᱣᱟ ᱥᱮ ᱱᱚᱝᱠᱟᱱ ᱦᱚᱲ ᱦᱚᱸ ᱢᱮᱱᱟᱜ ᱠᱚᱣᱟ, ᱡᱷᱚᱛᱚ ᱠᱤᱪᱷᱩ ᱜᱮ ᱯᱟᱨᱯᱷᱮᱠᱴ ᱨᱮᱭᱟᱜ ᱠᱚ ᱪᱮᱥᱴᱟᱭᱟ, ᱵᱟᱝᱠᱷᱟᱡ ᱫᱚ ᱡᱷᱚᱛᱚ ᱠᱤᱪᱷᱩ ᱜᱮ ᱢᱟᱱᱮ ᱡᱟᱛᱮ ᱯᱷᱩᱞᱯᱷᱤᱞ ᱠᱚᱨᱟᱣ ᱨᱮᱭᱟᱜ ᱪᱮᱥᱴᱟᱭᱟᱠᱚ᱾ ᱠᱤᱱᱛᱩ ᱱᱚᱣᱟ ᱫᱷᱟᱹᱨᱛᱤ ᱯᱩᱨᱤ ᱨᱮ ᱢᱚᱱᱮ ᱠᱟᱜ ᱛᱟᱵᱚᱱ ᱯᱮ, ᱱᱚᱣᱟ ᱢᱟᱹᱱᱢᱤ ᱡᱤᱵᱚᱱ ᱜᱮ ᱦᱩᱭᱩᱜ ᱠᱟᱱᱟ ᱟᱯᱮᱠᱠᱷᱤᱠ᱾ ᱚᱠᱚᱭ ᱦᱚᱸ ᱯᱟᱨᱯᱷᱮᱠᱴ ᱫᱚ ᱵᱟᱹᱱᱩᱜ ᱠᱚᱣᱟ᱾ ᱠᱤᱱᱛᱩ ᱟᱢ ᱡᱩᱫᱤ ᱢᱤᱫ ᱫᱤᱠ ᱫᱤᱭᱮᱢ ᱯᱟᱨᱯᱷᱮᱠᱴᱟ, ᱢᱤᱫ ᱫᱤᱠ ᱫᱤᱭᱮ ᱟᱢᱟᱜ ᱩᱭᱤᱠ ᱯᱚᱭᱮᱱᱴ ᱦᱚᱸ ᱢᱮᱱᱟᱜᱼᱟ᱾ ᱚᱱᱟ ᱠᱷᱟᱹᱛᱤᱨ ᱢᱟᱱᱮ ᱟᱹᱰᱤᱜᱟᱱ ᱦᱚᱲ ᱧᱮᱞ ᱦᱩᱭ ᱠᱟᱱᱟ ᱡᱟᱦᱟᱸ ᱟᱠᱚᱣᱟᱜ ᱱᱤᱭᱚᱱᱛᱨᱚᱱ ᱨᱮ ᱵᱟᱹᱱᱩᱜᱼᱟ, ᱟᱠᱚᱣᱟᱜ ᱠᱚᱱᱴᱨᱳᱞ ᱨᱮ ᱵᱟᱹᱱᱩᱜᱼᱟ, ᱚᱱᱟ ᱱᱤᱭᱮ ᱦᱚᱸᱠᱚ ᱫᱩᱠᱠᱷᱚᱜᱼᱟ᱾ ᱛᱚᱵᱮ ᱛᱮᱦᱮᱧ ᱫᱚ ᱢᱤᱫᱴᱟᱝ ᱠᱟᱛᱷᱟ ᱱᱚᱣᱟ ᱜᱤᱧ ᱞᱟᱹᱭ ᱟᱠᱚᱣᱟ ᱩᱱᱠᱩ ᱦᱚᱲ ᱠᱚ ᱞᱟᱹᱜᱤᱫ, ᱡᱮ ᱟᱢᱟᱜ ᱛᱤ ᱱᱟᱜᱟᱨ ᱨᱮ ᱡᱟᱦᱟᱸ ᱢᱮᱱᱟᱜ ᱛᱟᱢᱟ, ᱚᱱᱟ ᱟᱢ ᱫᱚ ᱢᱟᱱᱮ ᱡᱟᱦᱟᱸ ᱟᱢᱟᱜ ᱱᱤᱭᱚᱱᱛᱨᱚᱱ ᱨᱮ ᱵᱟᱹᱱᱩᱜᱼᱟ, ᱚᱱᱟ ᱫᱚ ᱟᱢᱟᱜ ᱛᱮᱠ ᱠᱟᱜ ᱢᱮ, ᱚᱱᱟ ᱫᱚ ᱟᱲᱟᱜ ᱠᱟᱜ ᱢᱮ᱾ ᱡᱟᱦᱟᱸ ᱟᱢ ᱴᱷᱮᱡ ᱢᱮᱱᱟᱜᱼᱟ, ᱚᱱᱟ ᱱᱤᱭᱮ ᱜᱮ ᱠᱷᱩᱥᱤ ᱛᱟᱦᱮᱸ ᱨᱮᱭᱟᱜ ᱪᱮᱥᱴᱟᱭ ᱢᱮ᱾ ᱛᱚ ᱱᱚᱣᱟ ᱡᱤᱱᱤᱥ ᱡᱩᱫᱤ ᱟᱵᱚ ᱵᱚᱱ ᱠᱚᱨᱟᱣ ᱫᱟᱲᱮᱭᱟᱜᱼᱟ, ᱛᱟᱦᱞᱮ ᱟᱵᱚᱣᱟᱜ ᱡᱤᱵᱚᱱ ᱨᱮ ᱠᱷᱩᱥᱤ ᱦᱚᱸ ᱛᱟᱦᱮᱱᱟ ᱟᱨ ᱥᱟᱱᱛᱤ ᱛᱮᱦᱚᱸ ᱵᱚᱱ ᱛᱟᱦᱮᱸ ᱫᱟᱲᱮᱭᱟᱜᱼᱟ᱾ ᱟᱵᱚ ᱢᱮᱠᱥᱤᱢᱟᱢ ᱦᱚᱲ ᱟᱵᱚ ᱴᱷᱮᱡ ᱡᱟᱦᱟᱸ ᱵᱟᱹᱱᱩᱜᱼᱟ, ᱚᱱᱟ ᱱᱤᱭᱮ ᱜᱮ ᱠᱤᱱᱛᱩ ᱟᱵᱚ ᱵᱚᱱ ᱪᱤᱱᱛᱟᱹᱭᱟ᱾ ᱥᱟᱹᱨᱤ ᱥᱮ ᱵᱟᱝᱟ? ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱝᱠᱟᱱᱟᱜ ᱯᱟᱣᱟᱨᱯᱷᱩᱞ ᱢᱳᱴᱤᱵᱷᱮᱥᱚᱱ ᱠᱟᱛᱷᱟ ᱧᱟᱢ ᱞᱟᱹᱜᱤᱫ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱟᱯᱮ ᱯᱮ ᱥᱟᱵᱥᱠᱨᱟᱭᱤᱵ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾